ᱴᱟᱱ ᱠᱩᱨᱩ ᱴᱩᱠᱩᱨᱩ ᱴᱩᱠᱩ ᱰᱩᱢ ᱰᱩᱢ ᱴᱟᱱ ᱠᱩᱨᱩ ᱴᱩᱠᱩᱨᱩ ᱴᱩᱠᱩ ᱰᱩᱢ ᱰᱩᱢ ᱴᱟᱱ ᱠᱩᱨᱩ ᱴᱩᱠᱩᱨᱩ ᱴᱩᱠᱩ ᱰᱩᱢ ᱰᱩᱢ ᱴᱟᱱ ᱠᱩᱨᱩ ᱴᱩᱠᱩ ᱰᱟᱱ ᱠᱩᱨᱩ ᱴᱟᱠᱩᱨᱩ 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 ᱴᱟᱠᱩ ᱰᱟᱱ᱾ ᱮᱱᱟ, ᱦᱮᱸ? ᱦᱟᱱᱟ ᱴᱚᱞᱟ ᱫᱟᱹᱭᱮᱢ ᱧᱮᱞ ᱞᱮᱫᱮᱭᱟ? ᱦᱟᱱᱟ ᱴᱚᱞᱟ ᱫᱟᱹᱭ? ᱦᱳᱭ, ᱦᱳᱭ᱾ ᱮᱱᱟ ᱚᱠᱟ ᱴᱚᱞᱟ ᱢᱟᱥᱮ? ᱮᱱᱟ ᱦᱟᱱᱟ ᱪᱮᱛᱟᱱ ᱴᱚᱞᱟ᱾ ᱮᱱᱟ ᱚᱱᱟ ᱪᱮᱛᱟᱱ ᱴᱚᱞᱟ ᱫᱟᱹᱭ ᱢᱟ ᱤᱧ ᱫᱚ᱾ ᱮᱱᱟ ᱟᱢ ᱫᱚ ᱵᱟᱝᱟ, ᱦᱮᱸ? ᱦᱟᱱᱟ ᱪᱮᱛᱟᱱ ᱴᱚᱞᱟ ᱫᱟᱹᱭ᱾ ᱮᱱᱟ ᱚᱱᱟ ᱪᱮᱛᱟᱱ ᱴᱚᱞᱟ ᱛᱚ, ᱚᱱᱟ ᱪᱮᱛᱟᱱ ᱴᱚᱞᱟ ᱜᱮ ᱤᱧ ᱢᱟ᱾ ᱮᱱᱟ ᱵᱟᱢ ᱵᱩᱡᱷᱟᱹᱣ ᱫᱟᱲᱮᱭᱟᱜ ᱠᱟᱱᱟ, ᱮᱱᱟ ᱩᱱᱤ ᱟᱹᱞᱤᱧ ᱨᱮᱱ ᱡᱚᱴᱟᱣ ᱚᱲᱟᱜ ᱫᱚ ᱩᱱᱤ ᱫᱟᱹᱭ᱾ ᱮᱱᱟ ᱩᱱᱤ ᱫᱟᱹᱭ ᱜᱮ ᱤᱧ ᱫᱚ ᱵᱟᱢ ᱧᱮᱞᱤᱧ ᱠᱟᱱᱟ᱾ ᱮᱱᱟ ᱫᱟᱹᱭ ᱟᱢ ᱫᱚ᱾ ᱮᱱᱟ᱾ ᱵᱟᱢ ᱧᱮᱞ ᱴᱷᱤᱠᱟᱹᱧ ᱠᱟᱱᱟ ᱮᱱᱟ, ᱟᱫᱚ᱾ ᱟᱫᱚ ᱱᱚᱣᱟ ᱫᱚ ᱪᱮᱫ ᱞᱮᱠᱟ ᱛᱮᱢ ᱞᱟᱜᱟᱣ ᱠᱟᱜᱼᱟ? ᱪᱮᱫᱟᱜ ᱤᱧ ᱯᱚᱴᱚᱢ ᱟᱠᱟᱱᱟ? ᱦᱳᱭ᱾ ᱮᱱᱟ ᱟᱢ ᱫᱚ ᱪᱮᱫ ᱦᱚᱸ ᱵᱟᱢ ᱵᱟᱲᱟᱭᱟ? ᱪᱮᱫ ᱤᱧ ᱵᱟᱲᱟᱭᱟ ᱪᱮᱫ? ᱮᱱᱟ, ᱦᱮᱸ᱾ ᱫᱩᱥᱨᱟᱹ, ᱦᱮᱸ᱾ ᱩᱱᱤ ᱤᱭᱟᱹ ᱱᱟᱭ ᱦᱮᱡ ᱟᱠᱟᱱᱟᱭ᱾ ᱚᱠᱚᱭ ᱤᱭᱟᱹ ᱱᱟ? ᱮᱱᱟ ᱩᱱᱤ ᱚᱠᱚᱭ ᱠᱚ ᱢᱮᱛᱟᱭᱟ ᱢᱟᱥᱮ? ᱩᱱᱤ, ᱦᱮᱸ᱾ ᱩᱱᱤ ᱡᱮ ᱵᱚᱛᱚᱨᱟᱭ ᱫᱚᱠᱚ᱾ ᱮᱱᱟ ᱚᱠᱚᱭ ᱠᱚ ᱵᱚᱛᱚᱨᱟᱭᱟ? ᱮᱱᱟ ᱛᱟᱹᱨᱩᱵ᱾ ᱛᱟᱹᱨᱩᱵ ᱫᱚ ᱵᱟᱝ᱾ ᱪᱮᱫ ᱞᱮᱠᱟᱧ ᱵᱩᱡᱷᱟᱹᱣᱮᱭᱟ? ᱮᱱᱟ ᱠᱟᱨᱱᱟ᱾ ᱠᱟᱨᱱᱟ᱾ ᱦᱮᱸ᱾ ᱮᱱᱟ ᱠᱟᱨᱱᱟ ᱴᱩᱰᱩ ᱵᱟ? ᱠᱟᱨᱱᱟ ᱴᱩᱰᱩ ᱫᱚ ᱵᱟᱝᱟ᱾ ᱟᱫᱚ? ᱩᱱᱤ ᱱᱟ ᱠᱟᱨᱱᱟ ᱠᱚ ᱵᱚᱛᱚᱨᱟᱭ ᱫᱚ, ᱩᱱᱤ ᱠᱟᱨᱱᱟ᱾ ᱚ ᱦᱚᱸ, ᱠᱟᱨᱱᱟ ᱥᱚᱨᱮᱱ᱾ ᱠᱟᱨᱱᱟ ᱥᱚᱨᱮᱱ ᱦᱚᱸ ᱵᱟᱝᱟ᱾ ᱮᱱᱟ ᱠᱟᱨᱱᱟ ᱦᱮᱢᱵᱨᱚᱢ ᱯᱟᱪᱮ, ᱦᱟᱹᱱᱤ ᱪᱮᱛᱟᱱ ᱴᱚᱞᱟ ᱦᱟᱹᱱᱤ᱾ ᱵᱟᱝᱟ, ᱵᱟᱝᱟ, ᱩᱱᱤ ᱪᱮᱛᱟᱱ ᱴᱚᱞᱟ ᱠᱚᱨᱮᱱᱤᱡ ᱫᱚ ᱵᱟᱝᱟ, ᱞᱟᱛᱟᱨ ᱴᱚᱞᱟ ᱨᱤᱱᱤᱡ ᱦᱚᱸ ᱵᱟᱝᱟ᱾ ᱟᱫᱚ? ᱮᱱᱟ ᱩᱱᱤ ᱤᱭᱟᱹ, ᱵᱮᱢᱟᱨ ᱱᱟ᱾ ᱵᱮᱢᱟᱨ? ᱩᱱᱤ ᱵᱷᱟᱭᱨᱟᱥ᱾ ᱮᱱᱟ ᱪᱤᱞᱤ ᱵᱷᱟᱭᱨᱟᱥ ᱱᱟ? ᱩᱱᱤ ᱧᱮᱞᱛᱮ ᱚᱱᱮ ᱱᱚᱜᱼᱚᱭ ᱱᱚᱣᱟ ᱠᱚᱠᱚ ᱯᱚᱴᱚᱢᱚᱜ ᱫᱚ᱾ ᱚᱠᱟ? ᱪᱮᱫ ᱠᱚᱢ ᱞᱟᱹᱭᱮᱜᱼᱟ ᱟᱢ ᱫᱚ ᱢᱟᱥᱮ? ᱠᱟᱨᱱᱟ ᱵᱮᱢᱟᱨ᱾ ᱚ ᱦᱚᱸ, ᱵᱮᱢᱟᱨ᱾ ᱦᱚᱸ᱾ ᱮᱱᱟ ᱩᱱᱤ ᱢᱟ ᱪᱟᱞᱟᱣ ᱞᱮᱱ ᱫᱚ᱾ ᱪᱟᱞᱟᱣ ᱞᱮᱱᱟᱭ ᱫᱩᱥᱨᱟᱹ ᱯᱟᱨᱟ, ᱯᱷᱟᱥᱴ ᱪᱟᱞᱟᱣ ᱮᱱᱟ, ᱦᱮᱸ᱾ ᱦᱮᱸ᱾ ᱥᱮᱠᱮᱱᱰ ᱪᱟᱞᱟᱣ ᱮᱱᱟ, ᱦᱮᱸ᱾ ᱦᱮᱸ᱾ ᱛᱷᱟᱨᱰ ᱪᱟᱞᱟᱣ ᱮᱱᱟ, ᱦᱮᱸ᱾ ᱦᱮᱸ᱾ ᱟᱨᱦᱚᱸ 4 ᱱᱚᱢᱵᱚᱨ ᱨᱮ ᱦᱤᱡᱩᱜ ᱠᱟᱱᱟᱭ ᱯᱟᱨᱟ᱾ ᱦᱮᱸ᱾ ᱦᱮᱸ᱾ ᱮᱱᱟ ᱫᱚ ᱵᱚᱥ ᱛᱮ ᱦᱤᱡᱩᱜ ᱠᱟᱱᱟ ᱥᱮ ᱛᱟᱲᱟᱢ ᱛᱮ? ᱪᱮᱫ ᱞᱮᱠᱟᱛᱤᱧ ᱵᱩᱡᱷᱟᱹᱣ ᱟᱢᱟ? ᱩᱱᱤ ᱫᱚ ᱚᱱᱠᱟ ᱫᱚ ᱵᱟᱭ ᱦᱤᱡᱩᱜ ᱫᱚ᱾ ᱟᱫᱚ ᱴᱨᱮᱱ ᱛᱮ? ᱟᱭᱳ ᱱᱟ, ᱪᱮᱫ ᱤᱧ ᱞᱟᱹᱭᱟ? ᱮᱱᱟ ᱩᱱᱤ ᱫᱚ ᱦᱚᱭ ᱥᱟᱞᱟᱜ ᱛᱮ᱾ ᱦᱚᱭ ᱥᱟᱞᱟᱜ ᱛᱮ? ᱦᱮᱸ᱾ ᱮᱱᱟ ᱫᱚ ᱪᱚᱞᱚ ᱞᱟᱝ ᱫᱟᱹᱲ ᱞᱮᱜᱮ, ᱫᱮᱞᱟ, ᱫᱮᱞᱟ᱾ ᱪᱮᱫᱟᱜ, ᱪᱮᱫᱟᱜ, ᱪᱮᱫᱟᱜ? ᱮᱱᱟ, ᱦᱚᱭ ᱥᱟᱞᱟᱜ ᱛᱮ ᱦᱤᱡᱩᱜ ᱠᱟᱱ ᱫᱚᱭ ᱞᱟᱴᱷᱟ ᱞᱟᱝᱟ᱾ ᱮ, ᱵᱟᱝ ᱱᱟ, ᱠᱷᱟᱹᱞᱤ ᱱᱚᱜᱼᱚ ᱱᱚᱣᱟ ᱢᱟᱥᱠ ᱠᱚ ᱦᱚᱨᱚᱜ ᱞᱮᱠᱷᱟᱱ ᱜᱮ ᱜᱟᱱᱚᱜᱼᱟ᱾ ᱟᱪᱪᱷᱟ, ᱮᱱᱟ ᱤᱧ ᱢᱟ ᱵᱟᱹᱱᱩᱜ ᱛᱤᱧ ᱫᱚ ᱱᱟ᱾ ᱮᱱᱟ ᱱᱚᱜᱼᱚᱭ ᱱᱚᱣᱟ ᱛᱮ ᱨᱮᱦᱚᱸ ᱯᱚᱴᱚᱢᱚᱜ ᱢᱮ᱾ ᱱᱚᱣᱟ ᱛᱮ ᱵᱟᱝ? ᱦᱮᱸ᱾ ᱮᱱᱟ ᱫᱟᱹᱭ, ᱪᱮᱫ ᱮᱢ ᱦᱚᱦᱚ ᱟᱹᱫᱤᱧ ᱛᱟᱦᱮᱸ ᱫᱚ? ᱟᱫᱚ ᱦᱩᱲᱩ ᱠᱟᱹᱴᱤᱡ ᱞᱟᱝ ᱤᱫᱤ ᱠᱮᱭᱟ, ᱦᱩᱲᱩ ᱦᱩᱲᱩᱝ ᱮᱢ ᱜᱚᱲᱚ ᱠᱤᱧᱟ᱾ ᱪᱚᱞᱚ, ᱪᱚᱞᱚ᱾ ᱪᱚᱞᱚ ᱞᱟᱝ, ᱪᱚᱞᱚ᱾ ᱮᱱᱟ, ᱮᱱᱟ ᱫᱚᱦᱚᱭ ᱢᱮ᱾ ᱮᱱᱟ ᱫᱮ, ᱟᱢ ᱫᱚ ᱚᱠᱟ ᱞᱮᱠᱟᱢ ᱛᱩᱞᱮᱜᱼᱟ? ᱮᱱᱟ ᱫᱚᱦᱚᱭ ᱢᱮ᱾ ᱤᱧ ᱦᱚᱧ ᱞᱟᱸᱜᱟ ᱪᱟᱵᱟᱭᱮᱱᱟ ᱱᱟ᱾ ᱤᱧ ᱦᱚᱧ ᱞᱟᱸᱜᱟ ᱪᱟᱵᱟᱭᱮᱱᱟ᱾ ᱮᱱᱟ ᱱᱚᱝᱠᱟ ᱛᱮᱢ ᱤᱫᱤᱭᱟ ᱱᱚᱣᱟ ᱦᱩᱲᱩ ᱫᱚ ᱯᱟᱴᱟᱣ? ᱮᱱᱟᱧ ᱤᱫᱤᱭᱟ, ᱚᱱᱟ ᱠᱷᱟᱹᱛᱤᱨ ᱜᱮ ᱜᱚᱲᱚ ᱢᱟᱧ ᱦᱚᱦᱚ ᱠᱟᱜ ᱢᱮ, ᱵᱟᱢ ᱴᱷᱤᱠᱟᱹᱭᱮᱫᱼᱟ᱾ ᱮᱱᱟ ᱟᱹᱰᱤ ᱦᱟᱢᱟᱞ ᱠᱟᱱ ᱫᱚ ᱵᱩᱨᱟᱹ ᱢᱟ᱾ ᱮᱱᱟ, ᱦᱮᱱᱟ᱾ ᱦᱮᱸ᱾ ᱡᱩᱫᱤ ᱯᱟᱴᱟᱧ ᱤᱫᱤᱭᱟ, ᱦᱮᱸ? ᱦᱮᱸ᱾ ᱦᱮᱸ? ᱦᱳᱭ, ᱦᱟᱯᱮ ᱱᱟ᱾ ᱦᱳᱭ, ᱚᱱᱟ ᱛᱚᱞᱚᱜ ᱢᱮ᱾ ᱮᱱᱟ ᱩᱱᱤ ᱥᱩᱠᱩᱞ? ᱥᱩᱠᱩᱞ ᱢᱟ ᱦᱟᱸᱜ ᱵᱟᱭ ᱴᱷᱤᱠᱟᱹᱭᱤᱧᱟᱹ᱾ ᱦᱮᱸ᱾ ᱮᱱᱟ ᱢᱟᱭ ᱢᱟᱱᱟ ᱜᱚᱫ ᱠᱟᱹᱧᱟᱭ ᱦᱟᱸᱜ᱾ ᱮ ᱦᱮᱸ᱾ ᱮᱱᱟ ᱨᱟᱲᱟᱭ ᱢᱮ, ᱱᱚᱜᱼᱚ ᱱᱚᱝᱠᱟ ᱠᱟᱛᱮ ᱤᱧᱮᱢ ᱫᱮᱠᱷᱟᱣ ᱞᱤᱧᱟ ᱚᱠᱟ ᱞᱮᱠᱟ? ᱦᱳᱭ, ᱚᱱᱠᱟ ᱱᱟᱥᱮᱱᱟᱜ ᱤᱧ ᱫᱮᱠᱷᱟᱣᱟ᱾ ᱤᱱᱟᱹᱜ ᱛᱮᱫᱚ ᱯᱟᱞᱮ ᱠᱟᱹᱨᱱᱟᱹ ᱫᱚ ᱵᱟᱭ ᱦᱤᱡᱩᱜᱼᱟ, ᱵᱟᱥᱮ? ᱦᱳᱭ ᱱᱟ, ᱦᱳᱭ ᱱᱟ᱾ ᱦᱮᱸ? ᱱᱟᱥᱮᱱᱟᱜ ᱤᱧ ᱫᱮᱠᱷᱟᱣᱟᱭᱟ᱾ ᱦᱳᱭ᱾ ᱟᱫᱚᱭ ᱴᱷᱤᱠᱟᱹᱭᱤᱧᱟ, ᱤᱱᱟᱹ ᱛᱟᱭᱚᱢ ᱟᱨᱦᱚᱸᱧ ᱵᱮᱱ ᱨᱩᱣᱟᱹᱲᱟ᱾ ᱦᱳᱭ, ᱞᱟᱹᱭ ᱦᱮᱸ? ᱤᱡ ᱜᱤᱰᱤ ᱦᱤᱨᱟᱹ ᱤᱭᱟᱹ ᱱᱟ, ᱦᱤᱞᱤ ᱱᱟ, ᱤᱡ ᱜᱤᱰᱤ ᱦᱤᱞᱤ᱾ ᱦᱳᱭ, ᱦᱳᱭ, ᱦᱳᱭ᱾ ᱛᱚᱞᱚᱜ ᱢᱮ ᱱᱟ, ᱛᱚᱞᱚᱜ ᱢᱮ ᱞᱚᱜᱚᱱ᱾ ᱛᱚᱞᱚᱜ ᱠᱟᱱᱟ ᱱᱟ᱾ ᱫᱮ ᱱᱚᱸᱰᱮ ᱫᱤᱯᱤᱞᱟᱹᱧ ᱢᱮ, ᱫᱮ ᱱᱟ᱾ ᱚᱱᱟ ᱦᱟᱯᱮ ᱛᱚᱞ ᱦᱚᱪᱚᱭ ᱢᱮ ᱠᱷᱟᱹᱞᱤ᱾ ᱟᱢ ᱢᱟᱲᱟᱝ ᱮᱢ ᱫᱤᱯᱤᱞᱟ ᱥᱮ ᱤᱧ? ᱮᱱᱟ ᱤᱧᱤᱧ ᱫᱤᱯᱤᱞ ᱛᱟᱢᱟ ᱵᱟᱝ ᱱᱟ? ᱦᱮᱸ? ᱟᱢ ᱫᱚᱢ ᱜᱚᱲᱚᱣᱟᱹᱧᱟ ᱵᱟ? ᱟᱫᱚ ᱱᱟ, ᱤᱧᱤᱧ ᱜᱚᱲᱚ ᱟᱢᱟ᱾ ᱥᱟᱶᱛᱮᱢ ᱥᱮᱱᱚᱜᱼᱟ ᱥᱮ? ᱦᱳᱭ, ᱪᱟᱞᱟᱜᱼᱟ᱾ ᱦᱳᱭ ᱛᱚᱵᱮ ᱢᱟ᱾ ᱫᱮ᱾ No, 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 no. ᱮᱱᱟ, ᱮᱱᱟ ᱨᱟᱠᱟᱵ ᱢᱮ᱾ ᱦᱟᱯᱮ, ᱦᱟᱯᱮ, ᱟᱹᱪᱩᱨ ᱞᱮᱱ ᱜᱤᱧ᱾ ᱦᱟᱯᱮ, ᱦᱟᱯᱮ, ᱟᱹᱪᱩᱨ ᱞᱮᱱ ᱜᱤᱧ᱾ ᱮᱱᱟ ᱤᱧ ᱜᱮᱢ ᱫᱤᱯᱤᱞᱟ ᱫᱤᱧ ᱫᱚ ᱚᱠᱟ ᱞᱮᱠᱟ? ᱮᱱᱟ᱾ ᱚᱠᱟ ᱞᱮᱠᱟ ᱟᱢ ᱫᱚ ᱚᱱᱟ ᱠᱷᱟᱹᱛᱤᱨ ᱤᱧ ᱫᱚ ᱨᱟᱹᱜᱤᱧ ᱵᱩᱡᱷᱟᱹᱣᱟ᱾ ᱮᱱᱟ ᱤᱧ ᱢᱟ ᱱᱚᱝᱠᱟᱧ ᱥᱟᱵ ᱠᱮᱜᱼᱟ᱾ ᱦᱮᱸ᱾ ᱛᱟᱨᱯᱚᱨᱮᱧ ᱟᱹᱪᱩᱨᱮᱱᱟ, ᱱᱚᱛᱮ ᱛᱤᱧ ᱱᱚᱝᱠᱟ ᱯᱟᱹᱪᱷᱞᱟᱹ ᱛᱮᱢᱟ ᱵᱟᱹᱧ ᱥᱮᱱᱚᱜᱼᱟ ᱥᱮ᱾ ᱟᱹᱪᱩᱨᱮᱱᱟᱹᱧ᱾ ᱟᱫᱚ ᱟᱹᱪᱩᱨ ᱠᱟᱛᱮ ᱫᱚ ᱪᱮᱫᱟᱜ ᱱᱟᱢ ᱜᱚᱦᱚᱲ ᱤᱫᱤ ᱠᱤᱫᱤᱧᱟ ᱱᱚᱛᱮ ᱫᱚ? ᱮᱱᱟ ᱫᱟᱹᱭ, ᱤᱧᱤᱧ ᱜᱚᱦᱚᱲ ᱠᱟᱜ ᱢᱮᱭᱟ ᱵᱟᱝ? ᱟᱫᱚ? ᱮᱱᱟ ᱤᱧ ᱜᱮᱢ ᱫᱤᱯᱤᱞᱤᱧ ᱠᱟᱱ, ᱤᱧ ᱫᱚᱧ ᱧᱮᱞ ᱧᱟᱢᱮᱫ ᱢᱮᱭᱟ᱾ ᱱᱚᱝᱠᱟ ᱛᱮᱫᱚ ᱱᱟ ᱟᱢ ᱫᱚ ᱦᱚᱣᱟᱜ ᱢᱤᱭᱟᱹᱧ ᱠᱷᱟᱹᱞᱤ ᱜᱮ, ᱫᱤᱯᱤᱞ ᱦᱚᱸ ᱵᱟᱢ ᱫᱤᱯᱤᱞ ᱫᱟᱲᱮᱭᱟᱹᱧ ᱠᱟᱱᱟ᱾ ᱫᱮᱱᱟ ᱵᱷᱟᱜᱮ ᱴᱷᱤᱠ᱾ ᱵᱷᱟᱜᱮ ᱴᱷᱤᱠ ᱱᱟ ᱫᱤᱯᱤᱞ ᱢᱮ᱾ ᱦᱮᱸ, ᱪᱮᱫ ᱦᱩᱭᱱᱟ? ᱦᱩᱭᱱᱟ? ᱦᱮᱸ, ᱦᱮᱸ, ᱦᱩᱭᱱᱟ᱾ ᱮᱱᱟ ᱚᱠᱟ ᱥᱮᱱ ᱞᱟᱝ ᱥᱮᱱ? ᱮᱱᱟ ᱱᱚᱛᱮ ᱫᱚ ᱚᱲᱟᱜ ᱛᱟᱢ ᱫᱚ ᱵᱟᱢ ᱴᱷᱤᱠᱟᱹᱭᱟ, ᱱᱚᱛᱮᱱᱟᱜ᱾ ᱚᱠᱟ ᱞᱮᱠᱟᱛᱤᱧ ᱟᱹᱪᱩᱨᱚᱜᱼᱟ ᱱᱟ? ᱮᱱᱟ ᱫᱟᱹᱭ, ᱦᱟᱯᱮ ᱱᱟ, ᱦᱟᱯᱮᱧ ᱟᱹᱪᱩᱨᱚᱜ ᱢᱮ᱾ ᱮᱱᱟ ᱠᱳᱨᱳᱱᱟ ᱠᱚ ᱩᱪᱟᱹᱲ ᱮᱱᱟ ᱡᱩᱫᱤ ᱦᱮᱡ ᱮᱱᱟ᱾ ᱵᱟᱝ, ᱦᱟᱱᱟ ᱵᱩᱨᱟᱹ ᱥᱟᱶ᱾ ᱦᱮᱸ, ᱵᱩᱨᱟᱹ, ᱦᱮᱸ᱾ ᱪᱚᱞᱚ᱾ ᱮᱱᱟ᱾ ᱚᱠᱟ ᱥᱮᱱ ᱢᱮᱱᱛᱮ? ᱮᱱᱟ ᱫᱟᱹᱭ᱾ ᱮᱱᱟ ᱟᱢᱟᱜ ᱢᱟ ᱢᱟᱲᱟᱝ ᱥᱮᱱ ᱜᱮᱢ ᱟᱹᱪᱩᱨᱚᱜ ᱠᱟᱱ ᱫᱚ, ᱫᱩᱣᱟᱹᱨ ᱥᱮᱱ ᱜᱮ ᱦᱟᱱᱛᱮ ᱱᱟ ᱦᱟᱱᱛᱮ᱾ ᱮᱱᱟᱧ ᱵᱚᱞᱚ ᱪᱟᱵᱟᱭᱮᱱ ᱫᱚ ᱱᱟ, ᱦᱟᱯᱮ, ᱦᱟᱯᱮ ᱱᱟᱧ ᱵᱚᱞᱚ ᱪᱟᱵᱟᱭᱮᱱ, ᱦᱟᱯᱮ ᱜᱚᱦᱚ᱾ ᱪᱤᱠᱟᱹᱜ ᱠᱟᱱᱟ ᱟᱢ ᱫᱟᱹᱭ ᱫᱚ ᱢᱟᱥᱮ? ᱴᱷᱮᱞᱟᱣ ᱨᱟᱠᱟᱵ ᱤᱧ ᱢᱮᱥᱮ ᱪᱮᱛᱟᱱ᱾ ᱦᱳᱭ ᱱᱟ᱾ ᱪᱚᱞᱚ ᱱᱟ᱾ ᱦᱟᱯᱮ ᱱᱟ, ᱦᱟᱯᱮ᱾ ᱦᱩᱭᱱᱟ? ᱦᱩᱭᱱᱟ, ᱦᱮᱸ? ᱪᱚᱞᱚ, ᱪᱚᱞᱚ᱾ ᱪᱚᱞᱚ ᱟᱞᱟᱝ᱾ ᱦᱮᱸ᱾ ᱪᱚᱞᱚ ᱱᱟ, ᱞᱚᱜᱚᱱ ᱟᱢ᱾ ᱫᱮᱞᱟ ᱱᱟ᱾ Oh no! Oh no! ᱛᱚᱯᱟᱭᱮᱱᱟᱢ ᱵᱟᱝ? ᱛᱚᱯᱟᱭᱮᱱᱟ ᱵᱟᱝ? ᱟᱢ ᱫᱚ ᱱᱟ ᱫᱚ ᱚᱠᱟ ᱞᱮᱠᱟᱢ ᱟᱹᱜᱩᱭᱟ ᱢᱟᱥᱮ? ᱫᱤᱯᱤᱞ ᱦᱚᱸ ᱵᱟᱢ ᱫᱤᱯᱤᱞ ᱫᱟᱲᱮᱭᱟᱜ ᱠᱟᱱᱟ ᱥᱮ? ᱮᱱᱟᱢ ᱛᱚᱯᱟᱭᱮᱱᱟ ᱵᱟᱝ? ᱟᱨ ᱵᱟᱝ ᱪᱮᱛᱟ? ᱮᱱᱟ ᱫᱟᱹᱭ, ᱦᱮᱸ? ᱟᱢ ᱫᱚ ᱢᱮᱫ ᱠᱚᱫᱚ ᱴᱷᱩ ᱟᱠᱟᱱ ᱛᱟᱢᱟ ᱥᱮ? ᱮᱱᱟ ᱴᱷᱩ ᱦᱚᱸ ᱵᱟᱝ ᱴᱷᱩ ᱟᱠᱟᱱ ᱛᱤᱧᱟ, ᱵᱟᱥᱴᱚ ᱦᱚᱸ ᱵᱟᱝ ᱵᱟᱥᱴᱚ ᱟᱠᱟᱱ ᱛᱤᱧᱟ, ᱯᱩᱴᱷᱩᱡ ᱦᱚᱸ ᱵᱟᱝ ᱯᱩᱴᱷᱩᱡ ᱟᱠᱟᱱ ᱛᱤᱧᱟ, ᱯᱚᱪᱚᱨ ᱦᱚᱸ ᱵᱟᱝ ᱯᱚᱪᱚᱨ ᱟᱠᱟᱱ ᱛᱤᱧᱟ᱾ ᱮᱱᱟ ᱚᱱᱟ ᱢᱟᱧ ᱵᱩᱡᱷᱟᱹᱣ ᱫᱟᱲᱮᱭᱟᱜ ᱠᱟᱱᱟ᱾ ᱦᱮᱸ᱾ ᱮᱱᱟ ᱱᱚᱰᱮ ᱡᱩᱫᱤᱢ ᱛᱚᱯᱟ ᱜᱚᱡ ᱤᱧᱟ, ᱦᱮᱸ᱾ ᱤᱧ ᱨᱮᱱ ᱢᱮᱫ ᱫᱚ ᱱᱟ ᱪᱮᱫ ᱢᱮᱫ ᱦᱚᱸᱧ ᱫᱮᱠᱷᱟᱣᱟᱭᱟ, ᱦᱮᱸ ᱱᱟ? ᱪᱮᱫ ᱢᱮᱫ ᱦᱚᱸᱢ ᱫᱮᱠᱷᱟᱣᱟᱭᱟ ᱥᱮ? ᱟᱢ ᱫᱚ ᱱᱚᱰᱮ ᱜᱚᱡᱚᱜ ᱮᱢ ᱦᱚᱦᱚ ᱠᱟᱫᱤᱧᱟ ᱥᱮ ᱱᱟ ᱤᱥᱤᱱᱮᱢ ᱦᱚᱦᱚ ᱠᱟᱫᱤᱧᱟ, ᱦᱮᱸ ᱱᱟ? ᱮᱱᱟ ᱤᱥᱤᱱ ᱯᱟᱴᱟᱣ ᱜᱮᱞᱟᱝ ᱤᱥᱤᱱᱚᱜ ᱠᱟᱱᱟ, ᱦᱳᱭ᱾ ᱟᱫᱚ ᱱᱚᱰᱮᱢ ᱛᱚᱯᱟ ᱜᱚᱡᱤᱧ ᱠᱟᱱᱟ, ᱟᱫᱚ ᱚᱱᱟ ᱦᱚᱨ ᱨᱮ, ᱦᱮᱸ᱾ ᱟᱢ ᱢᱟᱢ ᱢᱟᱲᱟᱝ ᱮᱱᱟ᱾ ᱦᱳᱭ᱾ ᱮᱱᱟ ᱩᱱ ᱡᱚᱠᱷᱚᱱ ᱱᱚᱝᱠᱟ ᱦᱟᱢᱟᱞᱤᱧ ᱵᱩᱡᱷᱟᱹᱣ ᱠᱮᱜᱼᱟ, ᱦᱮᱸ᱾ ᱡᱮᱢᱚᱱ ᱵᱚᱦᱚᱜ ᱨᱮ ᱵᱩᱨᱩᱧ ᱫᱤᱯᱤᱞ ᱠᱟᱜᱼᱟ᱾ ᱚ, ᱚᱱᱟᱛᱮ ᱱᱟ ᱤᱭᱟᱹ ᱠᱟᱛᱮᱢ ᱦᱤᱡᱩᱜ ᱠᱟᱱᱟ᱾ ᱚᱱᱟᱛᱮ ᱱᱚᱣᱟ ᱱᱚᱰᱮ ᱠᱷᱚᱱᱤᱧ ᱜᱚᱦᱚᱲ ᱟᱬᱜᱚ ᱠᱮᱜᱼᱟ ᱱᱚᱰᱮ, ᱦᱮᱸ᱾ ᱛᱟᱯᱚᱨᱮ ᱱᱚᱝᱠᱟᱧ ᱦᱚᱵᱚᱨ ᱠᱮᱜᱼᱟ, ᱦᱮᱸ᱾ ᱦᱟᱹᱲᱩᱵ ᱠᱟᱛᱮ ᱛᱟᱯᱚᱨᱮ ᱱᱚᱝᱠᱟᱧ ᱫᱟᱹᱲ ᱠᱟᱜᱼᱟ, ᱫᱟᱹᱲ ᱠᱟᱜᱼᱟ, ᱫᱟᱹᱲ ᱠᱟᱜᱼᱟ᱾ ᱮᱱᱟ ᱟᱢ ᱠᱩᱫᱟᱹᱣ ᱥᱮᱴᱮᱨ ᱵᱟᱠᱷᱨᱟ᱾ ᱦᱮᱸ᱾ ᱮᱠᱞᱟ ᱜᱤᱧ ᱵᱩᱡᱷᱟᱹᱣᱟ, ᱱᱚᱜᱼᱚᱭ ᱱᱚᱰᱮ ᱢᱟ ᱪᱤᱞᱤ ᱠᱚ ᱛᱟᱨ ᱠᱚ ᱚᱰᱚᱠᱚᱜᱼᱟ ᱠᱚ ᱞᱟᱹᱭᱟ᱾ ᱮᱱᱟ ᱫᱟᱹᱭ ᱢᱟᱥᱮ᱾ ᱚᱱᱟ ᱠᱷᱟᱹᱛᱤᱨ ᱫᱟᱹᱲ ᱥᱮᱴᱮᱨ ᱠᱮᱫ ᱢᱤᱭᱟᱹᱧ, ᱛᱩᱢᱵᱩᱫ ᱮᱱᱟᱹᱧ, ᱟᱢ ᱪᱮᱛᱟᱱ ᱨᱤᱧ ᱜᱩᱲᱫᱟᱹᱭᱮᱱᱟ᱾ ᱟᱨ ᱡᱟᱦᱟᱸ ᱠᱟᱱ ᱜᱮ, ᱫᱮ ᱫᱤᱯᱤᱞ ᱢᱮ ᱫᱮ᱾ ᱦᱮᱸ? ᱫᱤᱯᱤᱞ ᱢᱮ, ᱫᱮᱞᱟᱝ ᱤᱫᱤ ᱞᱮᱜᱮ᱾ ᱮᱱᱟ ᱟᱢ ᱢᱤᱫ ᱫᱷᱟᱣ ᱜᱟᱱ ᱵᱟᱠᱷᱟᱡ ᱫᱤᱯᱤᱞ ᱢᱮ᱾ ᱮᱱᱟ ᱫᱟᱹᱭ, ᱟᱢᱟᱜ ᱦᱩᱲᱩ ᱫᱚ ᱱᱟᱜ ᱤᱧ ᱫᱚ ᱚᱠᱟ ᱞᱮᱠᱟᱧ ᱫᱤᱯᱤᱞᱟ? ᱤᱧ ᱜᱮ ᱫᱤᱯᱤᱞ ᱛᱮ ᱦᱩᱭᱟᱹᱧᱟ ᱥᱮ᱾ ᱟᱫᱚ? ᱦᱳᱭ, ᱫᱮ ᱱᱟ ᱫᱮ᱾ ᱢᱟ ᱱᱟ ᱛᱩᱞ ᱢᱮ᱾ ᱮᱱᱟ ᱛᱩᱞ ᱢᱮ᱾ No, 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 no. ᱮᱱᱟ ᱥᱟᱵ ᱢᱮ, ᱮᱱᱟ ᱥᱟᱵ ᱢᱮ, ᱮᱱᱟ᱾ ᱮᱱᱟᱱ ᱥᱟᱵ ᱢᱮᱱᱟ, ᱮᱱᱟᱱ ᱥᱟᱵ ᱢᱮᱱᱟ, ᱮᱱᱟᱱ᱾ ᱮᱱᱟ ᱱᱚᱣᱟ ᱚᱪᱚᱜ ᱢᱮᱱᱟ᱾ ᱮᱱᱟᱧ ᱜᱚᱡ ᱟᱠᱟᱱᱟ ᱥᱮ? ᱵᱟᱧᱪᱟᱣ ᱜᱮ᱾ ᱮᱱᱟ, ᱱᱮ ᱨᱮᱜᱮᱧ ᱜᱚᱡ ᱠᱚᱜᱼᱟ ᱱᱟ, ᱱᱮ ᱨᱮᱜᱮᱧ ᱜᱚᱡ ᱠᱚᱜᱼᱟ᱾ ᱮᱱᱟ, ᱮᱱᱟ, ᱟᱢ ᱫᱚ ᱱᱟ, ᱟᱢ ᱫᱚ ᱱᱟ, ᱫᱟᱞ ᱜᱚᱡ ᱩᱛᱟᱹᱨ ᱢᱮ᱾ ᱮᱱᱟ, ᱮᱱᱟ, ᱟᱢᱤᱧ ᱛᱚᱯᱟ ᱠᱮᱫ ᱢᱮᱭᱟ ᱢᱮᱱᱛᱮ ᱤᱧ ᱦᱚᱸᱢ ᱛᱚᱯᱟ ᱨᱩᱣᱟᱹᱲ ᱢᱮᱭᱟ ᱵᱟᱝ? ᱮᱱᱟ ᱫᱟᱹᱭ, ᱤᱧ ᱫᱚ ᱵᱟᱹᱧ ᱛᱚᱯᱟ ᱟᱠᱟᱫ ᱢᱮᱭᱟ ᱱᱟ, ᱤᱧ ᱢᱟ ᱫᱤᱯᱤᱞᱟᱜ ᱢᱤᱧ ᱮᱢ ᱞᱮᱜᱼᱟ᱾ ᱪᱮᱞᱟ ᱫᱟᱹᱭ ᱦᱩᱭᱮᱱᱟ, ᱟᱢ ᱞᱮ ᱦᱩᱸ᱾ ᱤᱧ ᱫᱚ ᱪᱟᱞᱟᱜ ᱟᱢ ᱛᱟᱲᱟᱢ ᱠᱮᱜᱼᱟ᱾ ᱛᱟᱲᱟᱢ ᱠᱮᱜᱼᱟᱢ᱾ ᱱᱚᱰᱮ ᱡᱤᱧ ᱛᱚᱯᱟᱭᱮᱱᱟ, ᱱᱤᱛᱤᱧ ᱜᱚᱡ ᱠᱚᱜᱼᱟ ᱦᱩᱱᱟᱹᱝ᱾ ᱟᱢ ᱫᱚ ᱱᱟ ᱵᱟᱲᱟᱭ ᱠᱟᱛᱮ ᱫᱚ ᱤᱧ ᱫᱚ ᱵᱟᱹᱧ ᱛᱚᱯᱟ ᱞᱮᱱᱟ᱾ ᱤᱧ ᱫᱚ ᱱᱚᱝᱠᱟᱧ ᱦᱤᱡᱩᱜ ᱠᱟᱱ ᱛᱟᱦᱮᱸᱫ, ᱱᱚᱝᱠᱟᱧ ᱦᱤᱡᱩᱜ ᱠᱟᱱ ᱛᱟᱦᱮᱸᱫ, ᱟᱨ ᱫᱷᱟᱨᱟᱭᱮᱱ ᱛᱤᱧ ᱟᱢ ᱪᱮᱛᱟᱱ ᱨᱮᱜᱮᱧ ᱜᱚᱲᱫᱟᱭᱮᱱᱟ, ᱵᱩᱡᱷᱟᱹᱣ ᱠᱮᱜᱼᱟᱢ? ᱟᱨ ᱟᱢ ᱫᱚ ᱱᱤᱛᱚᱜ, ᱡᱚᱠᱷᱚᱱ ᱤᱧ ᱱᱚᱰᱮᱧ ᱫᱤᱯᱤᱞ ᱠᱮᱜᱼᱟᱹᱧ, ᱦᱩᱧ ᱞᱟᱹᱭᱟᱫ ᱢᱮᱭᱟ, ᱱᱚᱰᱮᱧ ᱜᱚᱲᱫᱟᱭᱮᱱᱟ, ᱱᱚᱣᱟ ᱥᱟᱦᱮᱫ ᱦᱚᱸ ᱵᱟᱹᱧ ᱠᱩᱲᱟᱹᱣ ᱞᱮᱫᱟ᱾ ᱟᱪᱪᱷᱟ, ᱴᱷᱤᱠ ᱜᱮᱭᱟ᱾ ᱟᱢ ᱫᱚ ᱮᱱᱟ ᱟᱹᱰᱤ ᱜᱟᱱ ᱞᱟᱹᱭ ᱯᱟᱨᱚᱢᱟᱫ ᱫᱤᱧᱟ ᱱᱟ, ᱟᱹᱰᱤ ᱜᱟᱱᱮᱢ ᱞᱟᱹᱭ ᱯᱟᱨᱚᱢ ᱮᱱᱟ᱾ ᱵᱟᱞᱟᱝ ᱜᱚᱲᱚ ᱟᱢᱟ ᱱᱟ, ᱟᱢ ᱫᱚ ᱠᱷᱟᱹᱞᱤ ᱢᱟᱹᱞᱤᱭᱟᱜ ᱛᱮ ᱤᱧᱮᱢ ᱫᱳᱥᱤᱧ ᱠᱟᱱᱟ, ᱵᱟᱝ? ᱜᱚᱲᱚ ᱟᱢ ᱠᱷᱟᱱ ᱞᱟᱝ, ᱟᱢ ᱦᱚᱸ ᱤᱧᱟᱜ ᱫᱳᱥ ᱜᱮᱢ ᱧᱟᱢᱮᱜᱼᱟ, ᱵᱟᱝ? ᱜᱚᱡ ᱵᱟᱠᱷᱨᱟᱢ ᱨᱤᱠᱟᱹᱭᱮᱜᱼᱟ, ᱜᱚᱡ ᱵᱟᱠᱷᱨᱟᱢ ᱨᱤᱠᱟᱹᱭᱮᱜᱼᱟ᱾ ᱟᱢ ᱫᱚ ᱵᱟᱢ ᱜᱚᱡ ᱟᱠᱟᱫᱤᱧᱟ, ᱵᱟᱝ? ᱟᱢ ᱦᱚᱸᱛᱚᱢ ᱜᱚᱡ ᱞᱤᱫᱤᱧ ᱜᱮᱭᱟ᱾ ᱟᱢ ᱫᱚ ᱪᱤᱠᱟᱹ ᱛᱮᱫᱚ ᱪᱟᱸᱫᱚ ᱵᱚᱸᱜᱟ ᱡᱤᱣᱤ ᱮᱢ ᱟᱠᱟᱫᱤᱧᱟ᱾ ᱟᱢ ᱫᱟᱹᱭ ᱥᱟᱞᱟᱜ ᱫᱚ ᱡᱤᱵᱚᱱ ᱥᱟᱨᱟ ᱵᱟᱹᱧ ᱠᱟᱛᱷᱟᱜᱼᱟ ᱱᱟ, ᱵᱟᱹᱧ ᱠᱟᱛᱷᱟᱜᱼᱟ᱾ ᱪᱟᱞᱟᱜ ᱢᱮ ᱱᱟ᱾ ᱪᱟᱞᱟᱜ ᱢᱮ᱾ ᱪᱟᱞᱟᱜ ᱢᱮ᱾ ᱪᱟᱞᱟᱜ ᱢᱮ᱾ ᱚᱠᱟ ᱞᱮᱠᱟᱢ ᱢᱮᱱ ᱠᱟᱫᱤᱧᱟ? ᱦᱮᱸ? ᱮᱠᱞᱟ ᱛᱮᱱᱟᱧ ᱫᱚᱦᱚ ᱞᱮᱫᱮᱭᱟ, ᱮᱠᱞᱟ ᱛᱮ᱾